ᱫᱟᱢ ᱡᱟᱦᱟᱸ ᱞᱮᱠᱟ ᱠᱚᱢ ᱜᱮᱭᱟ, ᱚᱱᱠᱟ ᱱᱚᱣᱟ ᱦᱚᱸ ᱵᱮᱥ ᱜᱮᱭᱟ᱾ ᱥᱚᱥᱛᱟ, ᱥᱩᱵᱤᱫᱷᱟ, ᱢᱚᱡᱽᱵᱩᱛ᱾ ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱬᱜᱟᱛ ᱨᱮ ᱠᱟᱹᱡ ᱵᱮᱨᱮᱫ ᱧᱚᱜ ᱦᱩᱭ ᱟᱠᱟᱱᱟ᱾ ᱟᱬᱜᱟᱛ ᱨᱮ ᱢᱟᱱᱮ ᱪᱮᱫ, 6ᱴᱟ ᱨᱮ᱾ ᱟᱨ ᱫᱟᱠᱟ ᱫᱚ ᱤᱥᱤᱱ ᱠᱮᱜᱼᱟᱹᱧ, ᱟᱨ ᱩᱛᱩ ᱱᱟᱦᱟᱜ ᱤᱧ ᱪᱚᱸᱫᱟᱭᱟ᱾ ᱱᱚᱜᱼᱚᱭ ᱱᱚᱣᱟ ᱜᱮᱫ ᱴᱷᱤᱠ ᱟᱠᱟᱫᱟᱹᱧ ᱢᱩᱞᱟᱹ ᱟᱲᱟᱜ, ᱩᱛᱩ ᱦᱩᱭᱩᱜᱼᱟ ᱱᱟᱦᱟᱜ ᱱᱚᱣᱟ, ᱥᱟᱨᱮᱡ ᱞᱮᱱᱟ ᱛᱟᱦᱮᱱᱚᱜ᱾ ᱛᱮᱦᱮᱧ ᱫᱚ ᱟᱬᱜᱟᱛ ᱨᱮ ᱩᱢ ᱥᱟᱯᱷᱟ ᱵᱟᱲᱟ ᱦᱩᱭᱱᱟ, ᱟᱨ ᱵᱟᱹᱵᱩ ᱫᱚ ᱵᱟᱭ ᱵᱮᱨᱮᱫ ᱞᱮᱱ ᱛᱟᱦᱮᱱ᱾ ᱵᱟᱹᱵᱩ ᱟᱹᱣᱨᱤ ᱵᱮᱨᱮᱫ ᱨᱮᱜᱮ ᱤᱧ ᱫᱚ ᱩᱢ ᱥᱟᱯᱷᱟᱭᱮᱱᱟᱹᱧ᱾ ᱦᱟᱭ ᱧᱚᱜ ᱟᱠᱚ ᱢᱮ ᱵᱟ, ᱦᱟᱭ ᱧᱚᱜ ᱢᱮ᱾ ᱢᱮᱫᱦᱟ ᱦᱚᱸ ᱟᱹᱣᱨᱤ ᱟᱹᱨᱩᱵᱚᱜᱼᱟᱭ᱾ ᱪᱮᱫ ᱞᱮᱠᱟ ᱧᱮᱞᱚᱜ ᱠᱟᱱᱟ ᱢᱮᱫ ᱠᱚ ᱯᱷᱩᱞᱟᱹᱣ ᱯᱷᱩᱞᱟᱹᱣ᱾ ᱦᱟᱭ ᱢᱮᱛᱟ ᱠᱚᱢ ᱵᱟ, ᱦᱟᱭ, ᱦᱟᱭ ᱧᱚᱜ ᱟᱠᱚ ᱢᱮ, ᱦᱟᱭ, ᱦᱟᱭ᱾ ᱢᱟ᱾ ᱥᱮᱛᱟᱜ ᱨᱮᱫᱚ ᱵᱟᱭ ᱨᱚᱲᱟ, ᱟᱨ ᱱᱤᱛᱚᱝ ᱫᱚ ᱫᱟᱠᱟ ᱢᱟ ᱤᱥᱤᱱ ᱮᱱᱟ, ᱱᱤᱛᱚᱜ ᱠᱟᱹᱡ ᱩᱛᱩ ᱪᱚᱸᱫᱟ ᱧᱚᱜ ᱦᱩᱭᱩᱜᱼᱟ᱾ ᱟᱨ ᱧᱮᱞᱮᱫ ᱟᱹᱧ ᱪᱮᱫ ᱠᱚ ᱱᱟᱥᱛᱟ ᱵᱮᱱᱟᱣ ᱧᱚᱜᱮᱜ ᱟᱹᱧ᱾ ᱟᱴᱮᱫ ᱠᱚᱦᱚᱸ ᱟᱹᱣᱨᱤ ᱞᱮ ᱥᱟᱢᱴᱟᱣᱟ, ᱧᱮᱞ ᱫᱟᱲᱮᱭᱟᱜ ᱠᱟᱱᱟ ᱯᱮ᱾ ᱱᱤᱛᱚᱝ ᱜᱮ ᱡᱟᱥᱴ ᱵᱮᱨᱮᱫ ᱮᱱᱟᱭ ᱵᱟᱹᱵᱩ, ᱟᱨ ᱤᱧ ᱦᱚᱸᱧ ᱩᱢ ᱦᱩᱭᱱᱟ, ᱟᱡ ᱦᱚᱸ ᱵᱮᱨᱮᱫ ᱮᱱᱟᱭ᱾ ᱟᱨ ᱟᱯᱮ ᱛᱚᱵᱮ ᱤᱥᱤᱱ ᱵᱟᱲᱟ ᱞᱟᱹᱜᱤᱫ, ᱟᱨ ᱟᱯᱮ ᱠᱚ ᱪᱮᱫ ᱠᱚᱯᱮ ᱪᱤᱠᱟᱹᱭᱮᱫᱼᱟ, ᱪᱮᱫ ᱠᱚᱯᱮ ᱩᱛᱩᱭᱮᱫᱼᱟ, ᱞᱟᱹᱭ ᱯᱮ ᱛᱟᱵᱚ ᱠᱚᱢᱮᱱᱴ ᱢᱟᱫᱽᱫᱷᱚᱢ ᱛᱮ᱾ ᱟᱨ ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱢᱟ ᱱᱟᱦᱟᱜ ᱯᱟᱨᱥᱚᱞ ᱦᱤᱡᱩᱜᱼᱟ, ᱛᱚ ᱯᱩᱨᱟᱹ ᱮᱠᱥᱟᱭᱴᱮᱰ ᱢᱤᱱᱟᱹᱧᱟ ᱤᱧ ᱫᱚ ᱛᱤᱨᱮ ᱦᱤᱡᱩᱜᱼᱟ ᱢᱮᱱᱛᱮ, ᱪᱮᱫ ᱞᱮᱠᱟᱱᱟᱜ ᱦᱤᱡᱩᱜ ᱠᱟᱱᱟ ᱢᱮᱱᱛᱮ᱾ ᱟᱨ ᱟᱯᱮ ᱦᱚᱸ ᱛᱟᱺᱜᱤ ᱨᱮ ᱛᱟᱦᱮᱱ ᱯᱮ ᱪᱮᱫ ᱞᱮᱠᱟᱱᱟᱜ ᱦᱤᱡᱩᱜ ᱠᱟᱱᱟ, ᱟᱨ ᱫᱮᱠᱷᱟᱣ ᱟᱯᱮᱭᱟᱹᱧ ᱱᱟᱦᱟᱜ ᱵᱮᱥᱟᱜ ᱪᱮ ᱵᱟᱹᱲᱤᱡᱟᱜ ᱢᱮᱱᱛᱮ᱾ ᱪᱚᱞᱚ ᱛᱚᱵᱮ, ᱛᱮᱦᱮᱧ ᱫᱚ ᱱᱤᱛᱚᱝ ᱫᱚ ᱤᱥᱤᱱ ᱵᱟᱲᱟ ᱞᱮᱜᱮ ᱵᱚ, ᱟᱨ ᱛᱟᱭᱚᱢ ᱛᱮᱵᱚ ᱨᱚᱯᱚᱲᱟ ᱱᱟᱦᱟᱜ᱾ ᱤᱥᱤᱱ ᱵᱟᱲᱟ ᱦᱩᱭ ᱟᱛᱮᱱ ᱱᱟᱥᱛᱟ ᱠᱚ ᱪᱮᱫ ᱠᱚ ᱵᱮᱱᱟᱣ ᱦᱩᱭᱩᱜ ᱠᱟᱱᱟ, ᱵᱮᱱᱟᱣ ᱞᱮᱜᱮ ᱵᱚ, ᱟᱨ ᱨᱚᱯᱚᱲᱟ ᱵᱚ ᱱᱟᱦᱟᱜ ᱛᱟᱭᱚᱢ ᱛᱮ᱾ ᱢᱟ ᱛᱚᱵᱮ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚ᱾ ᱵᱨᱮᱠᱯᱷᱟᱥᱴ ᱫᱚ ᱵᱮᱱᱟᱣ ᱦᱩᱭ ᱠᱮᱜᱼᱟᱹᱧ, ᱟᱨ ᱛᱮᱦᱮᱧᱟᱜ ᱵᱨᱮᱠᱯᱷᱟᱥᱴ ᱫᱚ ᱱᱚᱜᱼᱚᱭ ᱥᱩᱡᱤ᱾ ᱛᱮᱦᱮᱧ ᱫᱚ ᱥᱩᱡᱤ ᱡᱚᱢ ᱦᱩᱭᱩᱜ ᱠᱟᱱᱟ, ᱟᱨ ᱵᱟᱹᱵᱩ ᱫᱚ ᱡᱚᱢ ᱧᱚᱜ ᱠᱮᱜᱼᱟᱭ᱾ ᱟᱪᱪᱷᱟ, ᱵᱟᱝ, ᱱᱤᱛᱚᱝ ᱫᱚ ᱪᱮᱫ ᱠᱚᱪᱚ ᱡᱚᱡᱚᱢ ᱠᱟᱱᱟ᱾ ᱦᱟᱭ ᱧᱚᱜ ᱢᱮᱥᱮ, ᱦᱟᱭ᱾ ᱯᱟᱹᱜ ᱧᱚᱜ ᱟᱠᱚ ᱢᱮᱥᱮ, ᱯᱟᱹᱜ ᱱᱚᱝᱠᱟ᱾ ᱟᱨ ᱱᱤᱛᱚᱝ ᱫᱚ ᱠᱟᱹᱡ ᱢᱩᱞᱟᱹ ᱟᱲᱟᱜ ᱤᱧ ᱠᱷᱟᱸᱡᱚ ᱟᱠᱟᱫᱼᱟ, ᱤᱥᱤᱱ ᱞᱮᱱᱠᱷᱟᱱ ᱱᱟᱜ ᱡᱚᱜ ᱵᱟᱲᱟ ᱧᱚᱜ ᱦᱩᱭᱩᱜᱼᱟ ᱟᱨ ᱪᱷᱟᱛᱚ ᱨᱟᱠᱟᱵ ᱦᱩᱭᱩᱜᱼᱟ᱾ ᱟᱨ ᱚᱱᱟ ᱢᱟᱹᱨᱤᱪ ᱨᱮᱭᱟᱜ ᱤᱭᱟᱹ ᱛᱮᱫ ᱢᱩ ᱨᱮ ᱵᱚᱞᱚᱭᱮᱱᱟ, ᱟᱲᱟᱜ ᱜᱮ᱾ ᱛᱚᱵᱮ ᱡᱚᱢ ᱧᱚᱜ ᱞᱮᱜᱤᱧ ᱟᱨ ᱩᱛᱩ ᱤᱥᱤᱱ ᱞᱮᱱᱠᱷᱟᱱ ᱦᱟᱸᱜ ᱪᱷᱟᱛᱟ ᱥᱮᱫ ᱥᱮᱱ ᱦᱩᱭᱩᱜᱼᱟ᱾ ᱟᱨ ᱪᱷᱟᱛᱟ ᱠᱷᱚᱱ ᱫᱚ ᱨᱩᱣᱟᱹᱲ ᱦᱮᱡ ᱱᱟᱞᱤᱧ, ᱵᱷᱤᱰᱤᱭᱳ ᱠᱚ ᱟᱯᱞᱳᱰ ᱠᱮᱜᱼᱟ ᱞᱤᱧ᱾ ᱟᱨ ᱵᱟᱹᱵᱩ ᱚᱸᱰᱮ ᱤᱡ ᱯᱚᱴᱚᱢ ᱮᱱᱟᱭ, ᱟᱫᱚ ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱫ ᱯᱮᱭᱟ᱾ ᱦᱮᱡ ᱮᱱᱟᱞᱤᱧ ᱟᱨ ᱵᱟᱹᱧ ᱞᱟᱹᱭ ᱫᱟᱲᱮᱭᱟᱫ ᱯᱮᱭᱟ, ᱢᱮᱱᱮᱫ ᱟᱹᱧ ᱨᱩᱢ ᱨᱮᱜᱮ ᱥᱮᱱ ᱠᱟᱛᱮ ᱫᱮᱠᱷᱟᱣ ᱟᱯᱮᱭᱟᱹᱧ ᱢᱮᱱᱛᱮ᱾ ᱟᱨ ᱵᱟᱹᱵᱩ ᱦᱚᱸ ᱩᱢ ᱩᱛᱟᱹᱨ ᱠᱟᱫᱮᱭᱟᱹᱧ, ᱯᱩᱨᱟᱹ ᱚᱡᱽᱨᱟ ᱞᱮᱱᱟᱭ᱾ ᱟᱨ ᱱᱤᱛᱚᱝ ᱫᱚᱭ ᱚᱞᱚᱜ ᱠᱟᱱᱟ ᱵᱟᱹᱵᱩ, ᱧᱮᱞᱮ ᱯᱮ᱾ ᱠᱚ, ᱟ, ᱮᱠ, ᱫᱩᱭ, ᱛᱤᱱ, ᱪᱟᱨ, ᱚ, ᱟ, ᱚ, ᱵᱟᱯᱟ, ᱵᱟᱯᱟ, ᱢᱟᱢᱟ, ᱢᱟᱢᱟ᱾ ᱱᱚᱝᱠᱟ ᱚᱞᱚᱜ ᱠᱟᱱᱟ᱾ ᱦᱚᱨᱥᱚ ᱤ, ᱦᱚᱪᱷᱚ ᱤ, ᱫᱤᱨᱜᱷᱚ ᱤ, ᱵᱟᱯᱟ, ᱢᱟᱢᱟ᱾ ᱯᱟᱹᱜ ᱧᱚᱜ ᱟᱠᱚ ᱢᱮᱥᱮ ᱵᱟ᱾ ᱯᱟᱹᱜ᱾ ᱤᱧ ᱯᱟᱹᱜ ᱤᱧ ᱢᱮ, ᱤᱧ ᱯᱟᱹᱜ ᱤᱧ ᱢᱮ ᱛᱚᱵᱮ ᱤᱧ᱾ ᱚᱱᱠᱟ᱾ ᱢᱟ᱾ ᱦᱟᱭ ᱧᱚᱜ ᱟᱠᱚ ᱢᱮ ᱛᱚᱵᱮ, ᱦᱟᱭ᱾ ᱦᱟᱭ ᱠᱚᱨ ᱫᱤᱭᱚ᱾ ᱦᱟᱭ ᱜᱟᱛᱮ ᱠᱚ᱾ ᱪᱮᱫ ᱞᱮᱠᱟ ᱢᱮᱱᱟᱜ ᱯᱮᱭᱟ ᱤᱧ ᱞᱮᱠᱟᱱ ᱦᱚᱯᱚᱱ ᱦᱚᱯᱚᱱ ᱜᱤᱫᱟᱹᱨ ᱦᱚᱯᱚᱱ ᱠᱚ? ᱟᱨ ᱫᱟᱠᱟ ᱠᱚᱫᱚ ᱡᱚᱢ ᱵᱟᱲᱟ ᱠᱮᱜᱼᱟ ᱞᱤᱧ᱾ ᱨᱟᱯ ᱨᱟᱯᱟ ᱠᱟᱱᱟᱞᱤᱧ ᱦᱟᱯᱮ᱾ ᱵᱟᱹᱞᱤᱧ ᱱᱟᱹᱠᱤᱡ ᱵᱟᱲᱟ ᱟᱠᱟᱱᱟ, ᱫᱷᱤᱱᱟᱹᱝ ᱩᱛᱟᱹᱨ ᱞᱤᱧ ᱱᱟᱹᱠᱤᱡᱚᱜᱼᱟ᱾ ᱩᱵ ᱥᱚᱠᱛᱚ ᱧᱩᱨᱩᱜ ᱠᱟᱱᱟ, ᱱᱚᱰᱮᱱᱟᱜ ᱫᱟᱜ ᱵᱩᱞᱩᱝ ᱜᱮᱭᱟ ᱥᱮ ᱪᱤᱠᱟᱹ ᱜᱮᱭᱟ, ᱯᱩᱨᱟᱹ ᱧᱩᱨᱩᱜ ᱠᱟᱱᱟ ᱩᱵ, ᱚᱱᱟ ᱠᱷᱟᱹᱛᱤᱨ ᱱᱟᱹᱠᱤᱡ ᱦᱚᱸ ᱢᱤᱫ ᱫᱷᱟᱣ ᱜᱤᱧ ᱱᱟᱹᱠᱤᱡᱚᱜ ᱠᱟᱱᱟ᱾ ᱟᱨ ᱵᱟᱨ ᱫᱷᱟᱣ ᱱᱟᱹᱠᱤᱡᱚᱜ ᱛᱮ, ᱟᱨ ᱵᱟᱨ ᱫᱷᱟᱣ ᱱᱟᱹᱠᱤᱡᱚᱜ ᱛᱮ ᱱᱤᱱᱟᱹᱜ ᱧᱩᱨᱩᱜ ᱠᱟᱱᱟ, ᱧᱩᱨ ᱪᱟᱵᱟᱜᱼᱟ, ᱢᱩᱰᱨᱤ ᱪᱟᱵᱟᱜ ᱟᱹᱧ᱾ ᱚᱱᱟ ᱠᱷᱟᱹᱛᱤᱨ ᱵᱟᱹᱧ ᱱᱟᱹᱠᱤᱡ ᱵᱟᱲᱟᱜ ᱠᱟᱱᱟ, ᱢᱤᱫ ᱫᱷᱟᱣ ᱜᱮ ᱫᱷᱤᱱᱟᱹᱝ ᱩᱛᱟᱹᱨ ᱱᱟᱹᱠᱤᱡᱚᱜ ᱟᱹᱧ ᱱᱟᱦᱟᱜ᱾ ᱟᱨ ᱱᱤᱛᱚᱝ ᱫᱚ ᱧᱮᱞ ᱫᱟᱲᱮᱭᱟᱜ ᱠᱟᱱᱟ ᱯᱮ, ᱠᱩᱲᱤᱭᱟᱜ ᱯᱷᱮᱵᱟᱨᱟᱭᱤᱴ ᱥᱤᱨᱤᱭᱟᱞ ᱞᱤᱧ ᱧᱮᱞᱮᱜᱼᱟ᱾ ᱟᱨ ᱚᱠᱚᱭ ᱠᱚ ᱥᱤᱨᱤᱭᱟᱞ ᱯᱮ ᱠᱩᱥᱤᱭᱟᱜᱼᱟ ᱛᱟᱵᱚᱱ, ᱡᱚᱴᱟᱣ ᱠᱩᱲᱤ ᱠᱚ ᱟᱨ ᱵᱚᱭᱦᱟ ᱠᱩᱲᱤ ᱠᱚ, ᱞᱟᱹᱭ ᱯᱮ ᱚᱠᱚᱭᱟᱜ ᱯᱷᱮᱵᱟᱨᱮᱴ ᱥᱤᱨᱤᱭᱟᱞ, ᱠᱚᱢᱮᱱᱴ ᱠᱟᱛᱮ ᱱᱟᱦᱟᱜ ᱞᱟᱹᱭ ᱯᱮ᱾ ᱱᱤᱛᱚᱝ ᱫᱚ ᱧᱮᱞ ᱧᱚᱜᱟᱞᱤᱧ ᱟᱨ ᱛᱤᱨᱮ ᱯᱟᱨᱥᱮᱞ ᱦᱤᱡᱩᱜᱼᱟ, ᱛᱟᱺᱜᱤ ᱟᱠᱟᱫᱼᱟ ᱞᱤᱧ ᱫᱚ᱾ ᱪᱮᱫ ᱪᱤᱠᱟᱹᱜ ᱠᱟᱱᱟ, ᱢᱮᱥᱮᱡᱽ ᱨᱮᱢᱟ ᱦᱮᱡ ᱟᱠᱟᱱᱟ ᱠᱮᱱᱥᱮᱞ ᱮᱱᱟ ᱢᱮᱱᱛᱮ, ᱟᱫᱚ ᱯᱟᱪᱮᱫ ᱠᱚ ᱟᱹᱜᱩ ᱦᱚᱴᱚ ᱠᱟᱜ ᱠᱷᱟᱱ, ᱚᱯᱮᱠᱷᱟ ᱧᱚᱜ ᱟᱠᱟᱫᱼᱟ ᱞᱤᱧ ᱟᱨ ᱫᱮᱠᱷᱟᱣ ᱟᱯᱮᱭᱟᱞᱤᱧ ᱦᱟᱸᱜ᱾ ᱦᱳᱭ ᱪᱮ? ᱦᱳᱭ, ᱢᱮᱛᱟ ᱠᱚᱢᱮ ᱵᱟ᱾ ᱦᱟᱯᱮᱧ ᱚᱞ ᱞᱮᱜᱮ, ᱢᱮᱛᱟ ᱠᱚᱢᱮ᱾ ᱯᱩᱨᱟᱹ ᱪᱤᱨᱟᱹ ᱪᱟᱵᱟ ᱠᱮᱜᱼᱟ ᱡᱚᱛᱚ᱾ ᱩᱱᱟᱹᱜ ᱨᱟᱹᱜᱤ ᱟᱛᱮᱱ ᱫᱚ ᱵᱟᱠᱚ ᱚᱞᱚᱜᱼᱟ, ᱵᱩᱡᱷᱟᱹᱣ? ᱠᱚ᱾ ᱵᱮᱨᱮᱫ ᱟᱠᱟᱱᱟᱞᱤᱧ ᱟᱨ ᱥᱚᱠᱛᱚ ᱨᱮᱭᱟᱲ ᱠᱟᱱᱟ, ᱧᱮᱞ ᱫᱟᱲᱮᱭᱟᱞᱤᱧ ᱠᱟᱱᱟ ᱯᱮ, ᱩᱭᱩ ᱟᱠᱟᱱ ᱜᱮᱭᱟᱞᱤᱧ᱾ ᱟᱹᱰᱤ ᱡᱳᱨ ᱨᱮᱭᱟᱲ ᱠᱟᱱᱟ᱾ ᱟᱨ ᱱᱤᱛᱚᱜ ᱫᱚ 3ᱴᱟ ᱜᱮ ᱥᱟᱰᱮ ᱠᱟᱱᱟ᱾ ᱡᱟᱹᱯᱤᱫ ᱞᱮᱫᱼᱟ ᱞᱤᱧ ᱛᱟᱦᱮᱱᱚᱜ ᱵᱟᱪᱮ ᱵᱟᱝ᱾ ᱦᱳᱭ, ᱢᱮᱛᱟ ᱠᱚᱢ, ᱦᱟᱭ ᱧᱚᱜ ᱟᱠᱚ ᱢᱮᱥᱮ᱾ ᱦᱟᱭ ᱧᱚᱜ ᱢᱮ᱾ ᱥᱤᱛᱩᱝ ᱫᱚ ᱥᱤᱛᱩᱝ ᱟᱠᱟᱫ ᱜᱮᱭᱟ᱾ ᱟᱨ ᱛᱮᱦᱮᱧ ᱫᱚ ᱠᱟᱹᱡ ᱨᱮᱭᱟᱲ ᱧᱚᱜ ᱠᱟᱱᱟ ᱫᱤᱱ ᱵᱮᱲᱟ ᱦᱚᱸ᱾ ᱱᱤᱛᱚᱜ ᱦᱚᱸ ᱨᱮᱭᱟᱲ ᱠᱟᱱᱟ, ᱧᱤᱫᱟᱹ ᱦᱚᱸ ᱯᱟᱞᱮ ᱨᱮᱭᱟᱲᱟ ᱱᱟᱦᱟᱜ᱾ ᱟᱨ ᱚᱰᱟᱨ ᱫᱚ ᱦᱮᱡ ᱮᱱᱟ ᱯᱷᱟᱭᱱᱟᱞᱤ᱾ ᱟᱨ ᱫᱮᱠᱷᱟᱣ ᱟᱯᱮᱭᱟᱹᱧ ᱦᱟᱸᱜ ᱪᱮᱫ ᱞᱮᱠᱟᱱᱟᱜ ᱦᱮᱡ ᱟᱠᱟᱱᱟ, ᱪᱮᱫ ᱤᱧ ᱚᱰᱟᱨ ᱞᱮᱫᱼᱟ ᱢᱮᱱᱛᱮ᱾ ᱫᱮᱠᱷᱟᱣ ᱟᱯᱮᱭᱟᱹᱧ ᱦᱟᱸᱜ᱾ ᱦᱳᱭ, ᱪᱮ ᱵᱟᱝ? ᱫᱮᱠᱷᱟᱣ ᱟᱹᱞᱤᱧ ᱦᱟᱸᱜ᱾ ᱦᱳᱭ, ᱢᱟᱥᱮ ᱯᱚᱜ ᱱᱚᱜᱼᱚᱭ ᱢᱮ, ᱤᱧ ᱯᱚᱜ ᱱᱚᱜᱼᱚᱭ ᱢᱟ᱾ ᱟᱨ ᱠᱟᱹᱡ᱾ ᱚᱸᱰᱮ᱾ ᱢᱟ᱾ ᱟᱪᱪᱷᱟ, ᱫᱮᱠᱷᱟᱣ ᱟᱯᱮᱭᱟᱞᱤᱧ ᱱᱟᱦᱟᱜ, ᱦᱮᱸ ᱪᱮ? ᱛᱟᱺᱜᱤ ᱨᱮ ᱛᱟᱦᱮᱱ ᱯᱮ ᱛᱟᱵᱚᱱ᱾ ᱯᱷᱩᱞ ᱟᱯᱥᱚᱥ᱾ ᱟᱹᱞᱤᱧ ᱱᱤᱛᱚᱝ ᱫᱚ ᱫᱮᱠᱷᱟᱣ ᱨᱮᱭᱟᱜ ᱴᱟᱭᱤᱢ ᱦᱮᱡ ᱟᱠᱟᱱᱟ᱾ ᱛᱚ ᱫᱮᱠᱷᱟᱣ ᱟᱯᱮᱭᱟᱹᱧ ᱪᱮᱫ ᱤᱧ ᱚᱰᱟᱨ ᱞᱮᱫ ᱛᱟᱦᱮᱱᱚᱜ, ᱚᱱᱟ ᱯᱷᱟᱭᱱᱟᱞᱤ ᱥᱮᱴᱮᱨ ᱟᱠᱟᱱᱟ᱾ ᱟᱨ ᱛᱚ ᱤᱧ ᱥᱩᱨ ᱨᱮᱜᱮ ᱢᱮᱱᱟᱜᱼᱟ᱾ ᱟᱫᱚ ᱫᱮᱠᱷᱟᱣ ᱟᱯᱮᱭᱟᱹᱧ ᱪᱮᱫ ᱤᱧ ᱚᱰᱟᱨ ᱞᱮᱫᱼᱟ᱾ ᱮᱠᱪᱩᱭᱮᱞᱤ ᱱᱚᱣᱟ ᱠᱷᱚᱱ ᱫᱚ ᱚᱪᱚᱜ ᱟᱠᱟᱫ ᱟᱹᱧ᱾ ᱮᱱᱟᱝ ᱨᱤᱧ ᱧᱮᱞ ᱠᱮᱜᱼᱟ ᱡᱮ ᱚᱲᱮᱡ ᱯᱟᱪᱮᱫ ᱛᱟᱦᱮᱸ ᱠᱚᱜᱼᱟ, ᱚᱱᱟ ᱠᱷᱟᱹᱛᱤᱨ ᱱᱚᱰᱮ ᱠᱷᱚᱱ ᱫᱚ ᱟᱱᱵᱚᱠᱥᱤᱝ ᱚᱞᱨᱮᱰᱤ ᱦᱩᱭ ᱟᱠᱟᱱᱟ᱾ ᱱᱚᱜᱼᱚᱭ ᱛᱟᱨᱟ ᱤᱭᱟᱹ ᱠᱚᱫᱚ, ᱮᱰᱨᱮᱥ ᱠᱚᱫᱚ᱾ ᱪᱮᱫ ᱠᱟᱱᱟ, ᱜᱮᱥ ᱯᱮ᱾ ᱟᱨ ᱞᱟᱹᱭ ᱯᱮ ᱱᱟᱜ, ᱪᱮᱫ ᱯᱮ ᱜᱮᱥ ᱞᱮᱫ ᱛᱟᱦᱮᱱᱟ ᱟᱨ ᱪᱮᱫ ᱚᱸᱰᱮ ᱠᱷᱚᱱ? ᱠᱩᱨᱛᱤ ᱠᱟᱱᱟ, ᱠᱩᱨᱛᱤ ᱞᱮᱠᱟᱱᱟᱜ᱾ ᱦᱮᱸ, ᱞᱚᱢᱵᱟ ᱦᱟᱛᱟ ᱠᱟᱱᱟ᱾ ᱱᱚᱜᱼᱚ ᱱᱚᱝᱠᱟ ᱰᱤᱡᱟᱭᱤᱱ ᱢᱮᱱᱟᱜᱼᱟ᱾ ᱪᱮᱫ ᱞᱮᱠᱟ ᱧᱮᱞᱚᱜ ᱠᱟᱱᱟ? ᱟᱨ ᱪᱮᱫ ᱞᱮᱠᱟ ᱧᱮᱞᱚᱜ ᱠᱟᱱᱟ ᱰᱨᱮᱥ? ᱞᱚᱝ ᱜᱮᱭᱟ᱾ ᱠᱚᱢᱮᱱᱴ ᱠᱟᱛᱮ ᱞᱟᱹᱭ ᱯᱮ ᱛᱟᱵᱚ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱢᱮᱥᱳ ᱚᱱᱞᱟᱭᱤᱱ ᱥᱚᱯᱤᱝ ᱠᱷᱚᱱᱤᱧ ᱚᱰᱟᱨ ᱞᱮᱫᱼᱟ᱾ ᱥᱟᱢᱱᱟ ᱨᱮᱭᱟᱜ ᱰᱤᱡᱟᱭᱤᱱ ᱧᱮᱞ ᱯᱮ᱾ ᱟᱨ ᱞᱟᱛᱟᱨ ᱛᱮᱦᱚᱸ ᱢᱮᱱᱟᱜᱼᱟ ᱱᱚᱜᱼᱚ ᱱᱚᱝᱠᱟ᱾ ᱤᱧ ᱫᱩᱧ ᱠᱩᱥᱤᱭᱟᱜ ᱠᱟᱱ ᱜᱮᱭᱟ᱾ ᱟᱨ ᱱᱚᱣᱟ ᱨᱮᱭᱟᱜ ᱯᱨᱟᱭᱤᱥ ᱦᱩᱭᱩᱜ ᱠᱟᱱᱟ 315 ᱴᱟᱠᱟ ᱢᱟᱛᱨᱚ᱾ ᱟᱨ ᱫᱟᱢ ᱚᱱᱩᱥᱟᱨᱮ ᱟᱨ ᱡᱤᱱᱥ ᱦᱚᱸ ᱠᱩᱥᱤᱭᱟᱜ ᱠᱟᱹᱱᱟᱹᱧ᱾ ᱫᱟᱢ ᱡᱟᱦᱟᱸ ᱞᱮᱠᱟ ᱠᱚᱢ ᱜᱮᱭᱟ, ᱚᱱᱠᱟ ᱱᱚᱣᱟ ᱦᱚᱸ ᱵᱮᱥ ᱜᱮᱭᱟ᱾ ᱥᱚᱥᱛᱟ, ᱥᱩᱵᱤᱫᱷᱟ, ᱢᱚᱡᱚᱵᱩᱛ᱾ ᱟᱨ ᱧᱮᱞ ᱠᱮᱜᱼᱟ ᱯᱮ, ᱠᱚᱢᱮᱱᱴ ᱟᱛᱮ ᱱᱟᱦᱟᱜ ᱞᱟᱹᱭ ᱯᱮ ᱪᱮᱫ ᱞᱮᱠᱟ ᱧᱮᱞᱚᱜ ᱠᱟᱱᱟ᱾ ᱱᱤᱛᱚᱜ ᱫᱚ ᱵᱟᱭ ᱠᱟᱜᱼᱟ ᱵᱚ, ᱟᱨ ᱡᱟᱦᱟᱸ ᱦᱤᱞᱳᱜ ᱱᱟᱦᱟᱜ ᱦᱚᱨᱚᱜᱟᱹᱧ, ᱚᱱᱟ ᱦᱤᱞᱳᱜ ᱱᱟᱦᱟᱜ ᱫᱮᱠᱷᱟᱣ ᱟᱯᱮᱭᱟᱹᱧ᱾ ᱛᱮᱦᱮᱧ ᱫᱚ ᱵᱟᱹᱧ ᱦᱚᱨᱚᱜᱟ᱾ ᱵᱟᱡᱟᱨ, ᱚᱠᱟ ᱦᱤᱞᱳᱜ ᱵᱟᱡᱟᱨ ᱠᱚ ᱪᱟᱞᱟᱜᱼᱟ, ᱚᱱᱟ ᱦᱤᱞᱳᱜ ᱦᱚᱨᱚᱜ ᱦᱩᱭᱩᱜᱼᱟ᱾ ᱵᱟᱭ ᱠᱟᱜ ᱠᱟᱹᱱᱟᱹᱧ᱾ ᱛᱚ ᱧᱮᱞ ᱦᱩᱭ ᱠᱮᱜᱼᱟ ᱯᱮ, ᱟᱨ ᱚᱠᱚᱭ ᱠᱚᱯᱮ ᱠᱩᱥᱤᱭᱟᱜ ᱠᱟᱱᱟ, ᱚᱠᱚᱭ ᱠᱚ ᱵᱟᱯᱮ ᱠᱩᱥᱤᱭᱟᱜ ᱠᱟᱱᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ ᱪᱮᱫ ᱞᱮᱠᱟ ᱧᱮᱞᱚᱜ ᱠᱟᱱᱟ᱾ ᱚᱠᱚᱭᱟᱜ ᱯᱷᱮᱵᱟᱨᱟᱭᱤᱴ ᱠᱚ ᱯᱤᱝᱠ ᱠᱟᱞᱟᱨ ᱞᱟᱹᱭ ᱯᱮ ᱛᱟᱵᱚ᱾ ᱟᱨ ᱱᱤᱛᱚᱝ ᱫᱚ ᱜᱟᱥᱟᱣ ᱠᱚᱫᱚ, ᱡᱚᱜ ᱵᱟᱲᱟ ᱠᱚᱫᱚ ᱡᱚᱛᱚ ᱦᱩᱭ ᱟᱠᱟᱱᱟ᱾ ᱟᱨ ᱵᱟᱹᱵᱩ ᱛᱟᱠᱚ ᱫᱚ ᱵᱟᱨᱦᱮ ᱨᱮᱠᱚ ᱮᱱᱮᱡ ᱡᱚᱝ ᱠᱟᱱᱟ, ᱥᱟᱭᱠᱮᱞ ᱠᱤᱱ ᱞᱟᱜᱟᱭᱮᱜᱼᱟ᱾ ᱪᱮᱫᱚᱜ ᱠᱟᱱᱟᱭ ᱵᱷᱟᱹᱱᱡᱤ, ᱟᱫᱚ ᱵᱟᱹᱵᱩ ᱦᱚᱸ ᱚᱸᱰᱮ ᱜᱤᱛᱤᱡ ᱟᱠᱟᱱᱟᱭ᱾ ᱟᱡ ᱦᱚᱸ ᱫᱩᱲᱩᱵ ᱟᱠᱟᱱᱟᱭ ᱯᱟᱹᱪᱷᱞᱟᱹ ᱨᱮ, ᱞᱟᱜᱟ ᱵᱟᱲᱟᱭᱮᱜᱼᱟ ᱠᱚ᱾ ᱟᱨ ᱦᱟᱱᱟ ᱠᱚᱣᱟᱴᱚᱨ ᱠᱚᱨᱮᱱ ᱠᱚ ᱦᱮᱡ ᱟᱠᱟᱱᱟ, ᱚᱸᱰᱮ ᱮᱱᱮᱡ ᱡᱚᱝ ᱠᱟᱱᱟ ᱠᱚ᱾ ᱟᱨ ᱤᱧ ᱫᱚ ᱨᱩᱢ ᱨᱮᱜᱮ ᱢᱤᱱᱟᱹᱧᱟ᱾ ᱟᱨ ᱱᱚᱣᱟ ᱰᱨᱮᱥ ᱤᱧ ᱫᱮᱠᱷᱟᱣ ᱟᱯᱮᱭᱟ ᱢᱮᱱᱛᱮ ᱵᱟᱹᱧ ᱚᱰᱚᱠ ᱟᱠᱟᱱᱟ᱾ ᱟᱨ ᱫᱮᱠᱷᱟᱣᱟᱫ ᱯᱮᱭᱟᱹᱧ, ᱪᱮᱫ ᱞᱮᱠᱟ ᱯᱮ ᱧᱮᱞ ᱠᱮᱜᱼᱟ ᱞᱟᱹᱭ ᱯᱮ ᱛᱟᱵᱚ᱾ ᱟᱨ ᱱᱤᱛᱚᱝ ᱫᱚ ᱤᱧ ᱦᱚᱸ ᱵᱟᱨᱦᱮ ᱥᱮᱫ ᱤᱧ ᱚᱰᱚᱠ ᱧᱚᱜᱚᱜᱼᱟ᱾ ᱟᱨ ᱨᱩᱢ ᱨᱮ ᱜᱚᱴᱟ ᱥᱤᱧ ᱵᱮᱥ ᱵᱟᱭ ᱵᱩᱡᱷᱟᱹᱜ ᱠᱟᱱᱟ᱾ ᱵᱟᱨᱦᱮ ᱥᱮᱫ ᱚᱰᱚᱠ ᱞᱮᱱᱠᱷᱟᱱ ᱠᱤᱪᱷᱤ ᱢᱟᱭᱤᱱᱰ ᱠᱚ ᱯᱷᱨᱮᱥ ᱫᱷᱟᱨᱟ ᱵᱩᱡᱷᱟᱹᱜᱼᱟ᱾ ᱟᱨ ᱚᱱᱛᱮ ᱠᱷᱚᱱ ᱦᱮᱡ ᱵᱟᱲᱟ ᱠᱟᱛᱮ ᱱᱟᱦᱟᱜ ᱨᱳᱥᱳᱭ ᱠᱚᱫᱚ ᱦᱩᱭᱩᱜᱼᱟ᱾ ᱟᱨ ᱪᱮᱫ ᱤᱧ ᱢᱮᱛᱟ ᱯᱮᱭᱟ? ᱦᱳᱭ᱾ ᱚᱰᱚᱠ ᱵᱟᱲᱟ ᱟᱠᱟᱱᱟ, ᱮᱱᱮᱡ ᱡᱚᱝ ᱠᱟᱱᱟ ᱠᱚ ᱜᱤᱫᱽᱨᱟᱹ ᱠᱚ᱾ ᱟᱨ ᱦᱟᱭ ᱠᱚᱨ ᱵᱟᱹᱵᱩ ᱤᱧ᱾ ᱵᱟᱹᱵᱩ ᱦᱟᱹᱠᱩᱭ ᱥᱟᱵ ᱠᱮᱫᱮᱭᱟ, ᱫᱷᱤᱱᱟᱹᱝ ᱞᱮ ᱨᱟᱥᱮᱭᱟ᱾ ଏଡ଼େ କା, ପଡ଼ିଗଲି କା। ପଡ଼ିଗଲି, ଏଡ଼େ ବୁବୁ ହେଲି। ବୁବୁ ହେଲି। ହୁ, ହୁ ହେଲି କା। ହୁ, ହୁ ହେଲି। ᱧᱩᱨ ᱮᱱᱟᱭ ᱛᱮᱦᱮᱧ ᱫᱟᱹᱲ ᱵᱟᱲᱟᱭᱮᱫᱼᱟ ᱥᱮ, ᱚᱱᱟ ᱠᱷᱟᱹᱛᱤᱨ᱾ ᱟᱨ ᱱᱚᱛᱮ ᱯᱩᱨᱟᱹ ᱜᱮᱴ ᱥᱩᱨ ᱞᱮ ᱦᱮᱡ ᱟᱠᱟᱱᱟ ᱛᱮᱦᱮᱧ ᱦᱚᱸ᱾ ᱧᱮᱞ ᱫᱟᱲᱮᱭᱟᱜ ᱠᱟᱱᱟ ᱯᱮ ᱱᱚᱜᱼᱚᱭ᱾ ଏ ମାମା, ସେମିତି କରନ୍ତିନି। ରାମ୍ପି ଦେଉଛି ଖାଲି। ତାଙ୍କୁ କାମୁଡୁଥିଲା ଇଏ, ଇଏ ରାମ୍ପୁଛି ବାବୁ। ᱦᱮᱡ ᱮᱱᱟᱞᱮ ᱜᱮᱴ ᱥᱩᱨ᱾ No, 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 no. ବାବୁ, ଏ ମା, ତା ବୁଟ ପଡ଼ିଗଲା। ନେ ଧର ତ ଫୋନ, ଫୋନ ଧର। ଲେସ୍। ଲେସ୍, ଆଉ। ଆରେ। ᱦᱚᱨᱚᱜ ᱠᱟᱫᱟᱹᱧ᱾ ᱮᱭ, ᱮ ᱫᱷᱚᱨᱚ ᱴᱤᱠᱮ᱾ ᱮ ᱵᱟ, ᱧᱩᱨᱩᱜᱼᱟ, ᱱᱚᱛᱮ ᱟᱞᱚᱢ ᱪᱟᱞᱟᱜᱼᱟ, ᱮ ᱵᱚᱠᱟ᱾ ᱟᱹᱭᱩᱵ ᱤᱫᱤᱭᱮᱱᱟ ᱟᱨ ᱥᱤᱠᱲᱤᱡ ᱠᱚᱦᱚᱸ ᱠᱚ ᱜᱮᱜᱮᱨ ᱠᱟᱱᱟ᱾ ᱱᱤᱛᱚᱜ ᱫᱚ ᱨᱩᱢ ᱥᱮᱫ ᱪᱟᱞᱟᱜ ᱟᱞᱮ᱾ ᱟᱨ ᱛᱮᱦᱮᱧ ᱫᱚ ᱱᱚᱣᱟ ᱜᱮᱴ ᱥᱮᱫ ᱠᱷᱚᱱ ᱜᱮ ᱵᱷᱤᱰᱤᱭᱳ ᱢᱩᱪᱟᱹᱫᱮᱜ ᱟᱹᱧ᱾ ᱟᱨ ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮᱫ ᱞᱟᱹᱭ ᱯᱮ᱾ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱹᱜᱩᱱ ᱥᱤᱸᱜᱟᱹᱲ ᱟᱨ ᱥᱟᱹᱜᱩᱱ ᱡᱚᱦᱟᱨ᱾ ᱡᱚᱦᱟᱨ ᱜᱮ᱾